ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱚᱨᱥᱟ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱶᱛᱟ ᱨᱮ ᱱᱭᱟᱭ ᱵᱤᱪᱟᱹᱨ ᱵᱟᱵᱚᱫ ᱛᱮ ᱛᱷᱩᱛᱤ᱾ ᱛᱷᱩᱛᱤᱭᱟᱭ ᱯᱨᱚᱫᱤᱯ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱟᱫᱟᱱᱤ ᱤᱥᱩ ᱟᱨ ᱵᱷᱟᱨᱚᱛ ᱨᱮᱱᱟᱜ ᱢᱟᱱᱣᱟᱨᱤ ᱤᱫᱤ ᱠᱟᱛᱮ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤᱣᱟᱜ ᱠᱟᱛᱷᱟ ᱫᱤᱥᱟᱹ, ᱥᱚᱨᱠᱟᱨ ᱟᱨ ᱵᱤᱨᱳᱫᱷᱤ ᱠᱚᱫᱚ ᱟᱹᱰᱤ ᱟᱸᱴ ᱠᱚ ᱜᱩᱞᱢᱟᱞ ᱠᱮᱫ ᱠᱷᱟᱹᱛᱤᱨ ᱥᱚᱝᱥᱚᱫ ᱨᱮᱱᱟᱜ ᱠᱟᱹᱢᱤ ᱦᱚᱨᱟ ᱫᱚ ᱟᱨᱦᱚᱸ ᱴᱷᱟᱠᱮᱫ ᱮᱱᱟ᱾ ᱛᱮᱦᱮᱧ ᱫᱚᱨᱵᱟᱨ ᱮᱦᱚᱵ ᱛᱚᱨᱟ ᱜᱮ ᱟᱫᱟᱱᱤ ᱜᱳᱥᱴᱤ ᱤᱥᱩ ᱨᱮ ᱡᱩᱢᱤᱫ ᱥᱚᱝᱥᱚᱫᱤᱭᱚ ᱠᱚᱢᱤᱴᱤᱣᱟᱜ ᱛᱩᱱᱠᱷᱤ ᱨᱮᱱᱟᱜ ᱫᱟᱹᱵᱤ ᱨᱮ ᱵᱤᱨᱳᱫᱷᱤ ᱠᱚᱫᱚ ᱜᱩᱞᱢᱟᱞ ᱠᱚ ᱮᱦᱚᱵ ᱠᱮᱫᱟ᱾ ᱵᱟᱱᱟᱨ ᱠᱟᱸᱫᱷᱟ ᱨᱮᱜᱮ ᱛᱤᱠᱤᱱ ᱟᱨ 2 ᱴᱟᱲᱟᱝ ᱦᱟᱹᱵᱤᱡ ᱫᱚᱨᱵᱟᱨ ᱫᱚ ᱛᱷᱩᱠᱟᱹᱢ ᱫᱚᱦᱚ ᱦᱩᱭ ᱮᱱᱟ᱾ ᱤᱱᱟᱹ ᱛᱟᱭᱚᱢ ᱟᱨᱦᱚᱸ ᱮᱦᱚᱵ ᱮᱱ ᱨᱮᱦᱚᱸ ᱜᱩᱞᱢᱟᱞ ᱫᱚ ᱛᱚᱸᱜᱮ ᱨᱮᱜᱮ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱦᱩᱫᱟᱹ ᱤᱫᱤ ᱠᱟᱛᱮ ᱱᱤᱥᱲᱟᱹᱣ ᱠᱷᱟᱹᱛᱤᱨ ᱥᱩᱨᱟᱛ ᱨᱮᱱᱟᱜ ᱢᱤᱫ ᱟᱫᱟᱞᱚᱛ ᱫᱚ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱫᱳᱥᱤ ᱞᱮᱠᱟᱛᱮ ᱪᱷᱟᱹᱴᱭᱟᱹᱨ ᱟᱠᱟᱫᱮᱭᱟ᱾ ᱢᱟᱹᱱᱦᱟᱹᱱᱤ ᱢᱟᱢᱞᱟ ᱨᱮ 2 ᱥᱮᱨᱢᱟ ᱨᱮᱱᱟᱜ ᱡᱤᱦᱚᱞ ᱥᱟᱥᱮᱛ ᱠᱚ ᱮᱢ ᱟᱠᱟᱣᱟᱫᱮᱭᱟ ᱩᱱᱤ ᱫᱚ, ᱢᱮᱱᱠᱷᱟᱱ ᱥᱚᱝᱥᱚᱫ ᱦᱩᱫᱟᱹ ᱫᱚ ᱵᱟᱝ ᱯᱩᱪᱩᱡᱚᱜᱼᱟ᱾ ᱱᱚᱣᱟ ᱨᱟᱭ ᱵᱤᱨᱩᱫᱽ ᱨᱮ ᱟᱹᱨᱡᱤ ᱞᱟᱹᱜᱤᱫ 30 ᱢᱟᱦᱟ ᱚᱠᱛᱚᱭ ᱧᱟᱢᱟ ᱩᱱᱤ ᱫᱚ᱾ 10,000 ᱴᱟᱠᱟ ᱨᱮᱱᱟᱜ ᱵᱚᱱᱰ ᱛᱟᱞᱟᱛᱮ ᱨᱟᱦᱩᱞᱟᱜ ᱡᱟᱢᱤᱱ ᱫᱚ ᱢᱚᱧᱡᱩᱨ ᱟᱠᱟᱫᱟᱭ ᱵᱤᱪᱟᱹᱨᱤᱭᱟᱹ ᱫᱚ᱾ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱜᱟᱯᱟ ᱵᱮᱝᱜᱟᱞᱩᱨᱩ ᱨᱮ ᱰᱨᱟᱜᱽ ᱪᱚᱨᱟ ᱪᱟᱞᱟᱱ ᱴᱮᱠᱟᱣ ᱟᱨ ᱡᱟᱹᱛᱤᱭᱟᱹᱨᱤ ᱱᱤᱨᱟᱹᱭ ᱨᱮᱱᱟᱜ ᱴᱚᱴᱷᱟᱨᱤ ᱦᱮᱞᱢᱮᱞ ᱮ ᱥᱟᱹᱠᱷᱤ ᱥᱚᱵᱷᱟᱭᱟ᱾ ᱦᱮᱞᱢᱮᱞ ᱨᱮ ᱫᱚᱨᱭᱟ ᱰᱟᱦᱟᱨ ᱛᱮ ᱢᱟᱫᱚᱠ ᱪᱚᱨᱟ ᱪᱟᱞᱟᱱ ᱴᱮᱠᱟᱣ ᱫᱟᱨᱟᱢ ᱞᱟᱹᱜᱤᱫ ᱪᱮᱫ ᱪᱮᱫ ᱠᱚ ᱯᱟᱹᱣᱲᱤ ᱞᱟᱦᱟ ᱟᱠᱟᱱᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜᱚᱜᱼᱟ᱾ ᱛᱟᱞᱢᱟ ᱫᱚ ᱢᱟᱫᱚᱠ ᱪᱚᱨᱟ ᱪᱟᱞᱟᱱ ᱴᱮᱠᱟᱣ ᱫᱟᱨᱟᱢ ᱨᱮ ᱟᱭᱢᱟ ᱟᱹᱨᱤ ᱠᱚᱭ ᱟᱸᱜᱚᱪ ᱟᱠᱟᱫᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠ ᱫᱚ ᱠᱳᱨᱳᱱᱟ ᱩᱱᱩᱪᱟᱹᱲ ᱤᱫᱤ ᱠᱟᱛᱮ ᱫᱤᱥᱩᱣᱟᱹ ᱠᱚ ᱟᱨᱦᱚᱸᱭ ᱥᱚᱱᱛᱚᱨ ᱟᱠᱟᱫ ᱠᱚᱣᱟ᱾ ᱛᱮᱦᱮᱧ ᱱᱟᱣᱟ ᱫᱤᱞᱞᱤ ᱨᱮ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱛᱟᱞᱢᱟ ᱦᱚᱲᱢᱚ ᱥᱟᱶᱦᱟᱨ ᱥᱩᱛᱨᱮᱛ ᱢᱟᱱᱚᱛᱟᱱ ᱨᱟᱡᱮᱥ ᱵᱷᱩᱥᱚᱱ ᱢᱮᱱ ᱟᱠᱟᱫᱟᱭ, ᱡᱮᱜᱮᱛ ᱡᱟᱠᱟᱛ ᱨᱮ ᱫᱤᱱᱟᱹᱢ ᱦᱤᱞᱚᱜ 84,000 ᱢᱟᱱᱣᱟ ᱠᱳᱨᱳᱱᱟ ᱨᱮᱠᱚ ᱯᱟᱲᱟᱜ ᱠᱟᱱᱟ᱾ ᱵᱷᱟᱨᱚᱛ ᱨᱮ ᱤᱨᱟᱹᱞ ᱜᱚᱴᱟᱝ ᱯᱚᱱᱚᱛ ᱨᱮ ᱡᱟᱹᱥᱛᱤ ᱠᱳᱵᱷᱤᱰ ᱩᱱᱩᱪᱟᱹᱲ ᱨᱮᱱᱟᱜ ᱵᱮᱣᱨᱟ ᱧᱟᱢᱚᱜ ᱠᱟᱱᱟ᱾ ᱢᱚᱦᱟᱨᱟᱥᱴᱨ ᱨᱮ ᱡᱚᱛᱚ ᱠᱷᱚᱱᱟᱜ ᱰᱷᱮᱨ 1650 ᱡᱚᱱᱟ ᱠᱳᱵᱷᱤᱰ ᱨᱮᱠᱚ ᱯᱟᱲᱟᱣ ᱟᱠᱟᱱᱟ᱾ ᱯᱚᱪᱷᱤᱢ ᱵᱚᱨᱫᱷᱚᱢᱟᱱ ᱨᱮᱱᱟᱜ ᱟᱭᱤᱱᱡᱤᱵᱤ ᱠᱚᱫᱚ ᱦᱚᱞᱟᱱᱚᱜ ᱱᱤᱨᱟᱯᱚᱛᱛᱟᱦᱤᱱᱛᱟ ᱠᱟᱨᱚᱱ ᱛᱮ ᱡᱟᱦᱟᱸ ᱠᱟᱹᱢᱤ ᱦᱟᱹᱯᱤᱫ ᱠᱟᱜ ᱨᱮᱱᱟᱜ ᱠᱚ ᱰᱟᱠᱮ ᱞᱮᱫᱟ, ᱚᱱᱟ ᱠᱚᱫᱚ ᱨᱩᱣᱟᱹᱲ ᱟᱠᱟᱱᱟ᱾ ᱯᱷᱚᱨᱤᱫᱯᱩᱨ ᱛᱷᱟᱱᱟ ᱨᱮᱱᱟᱜ ᱞᱟᱣᱫᱚᱦᱟ ᱴᱚᱴᱷᱟ ᱨᱮ ᱢᱤᱫ ᱦᱚᱲ ᱜᱚᱡ ᱜᱷᱚᱴᱚᱱ ᱨᱮ ᱫᱩᱨᱜᱟᱯᱩᱨ ᱟᱫᱟᱞᱚᱛ ᱫᱚ ᱦᱚᱞᱟ ᱤᱨᱟᱹᱞ ᱡᱚᱱᱟ ᱡᱤᱵᱚᱱ ᱵᱷᱳᱨ ᱞᱟᱹᱜᱤᱫ ᱡᱤᱦᱚᱞ ᱨᱮᱱᱟᱜ ᱦᱩᱠᱩᱢ ᱮᱢ ᱛᱟᱭᱚᱢ ᱠᱚ ᱰᱟᱠᱮ ᱠᱮᱫᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 1300 ᱡᱚᱱᱟ ᱠᱳᱨᱳᱱᱟ ᱧᱟᱢ ᱟᱠᱟᱫ ᱠᱚᱣᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠ ᱨᱮᱱᱟᱜ ᱛᱮᱦᱮᱧ ᱥᱮᱛᱟᱜᱟᱜ ᱦᱤᱥᱟᱹᱵ ᱞᱮᱠᱟᱛᱮ ᱯᱟᱨᱚᱢᱮᱱ 24 ᱜᱷᱚᱱᱴᱟ ᱨᱮ ᱯᱷᱟᱹᱨᱭᱟᱹ ᱟᱠᱟᱱᱟ ᱠᱚ 7018 ᱡᱚᱱᱟ᱾ ᱫᱤᱥᱚᱢ ᱨᱮ ᱱᱤᱛᱚᱜ ᱛᱤᱠᱤᱪᱷᱟ ᱨᱮ ᱢᱮᱱᱟᱜ ᱟᱠᱟᱫ ᱠᱚᱣᱟ ᱩᱱᱠᱩᱣᱟᱜ ᱞᱮᱠᱷᱟ 7000 ᱠᱷᱚᱱ ᱱᱟᱥᱮᱱᱟᱜ ᱵᱟᱹᱲᱛᱤ, ᱡᱟᱦᱟᱸ ᱫᱚ ᱜᱩᱴ ᱯᱟᱲᱟᱣ ᱟᱠᱟᱱ ᱠᱷᱚᱱ 0.2 ᱦᱤᱸᱥ᱾ ᱛᱮᱦᱮᱧ ᱫᱚ ᱡᱮᱜᱮᱛ ᱦᱚᱭ ᱦᱤᱸᱥᱤᱫ ᱢᱟᱦᱟ᱾ ᱱᱚᱣᱟ ᱱᱟᱜᱚᱥ ᱛᱮ ᱟᱞᱤᱯᱩᱨ ᱦᱚᱭ ᱦᱤᱸᱥᱤᱫ ᱫᱚᱯᱛᱚᱨ ᱨᱮ ᱯᱟᱹᱴᱷᱩᱣᱟᱹ ᱠᱚ ᱞᱟᱹᱜᱤᱫ ᱡᱩᱫᱟᱹ ᱡᱩᱫᱟᱹ ᱟᱠᱷᱲᱟ ᱥᱟᱯᱲᱟᱣ ᱟᱠᱟᱱᱟ᱾ ᱦᱚᱭ ᱦᱤᱸᱥᱤᱫ ᱫᱚᱯᱛᱚᱨ ᱨᱤᱱᱤᱡ ᱜᱟᱹᱞᱤᱢ ᱰᱟᱠᱛᱟᱨ ᱥᱚᱧᱡᱤᱵ ᱵᱚᱱᱫᱳᱯᱟᱫᱽᱫᱷᱟᱭ ᱢᱮᱱ ᱟᱠᱟᱫᱟᱭ, ᱱᱚᱣᱟ ᱢᱟᱦᱟ ᱢᱟᱹᱦᱤᱛ ᱯᱟᱞᱟᱣ ᱨᱮᱱᱟᱜ ᱚᱡᱮ ᱫᱚ ᱦᱩᱭᱩᱜ ᱠᱟᱱᱟ ᱥᱟᱫᱷᱟᱨᱚᱱ ᱢᱟᱱᱣᱟ ᱠᱚ, ᱵᱤᱥᱮᱥ ᱠᱟᱭᱛᱮ ᱯᱟᱹᱴᱷᱩᱣᱟᱹ ᱠᱚ ᱢᱩᱫᱽᱨᱮ ᱦᱚᱭ ᱦᱤᱸᱥᱤᱫ ᱥᱟᱪᱟᱨᱦᱮ ᱨᱮᱱᱟᱜ ᱢᱚᱦᱚᱛ ᱟᱨ ᱛᱟᱭᱚᱢ ᱫᱟᱨᱟᱢ ᱨᱮ ᱥᱟᱪᱟᱨᱦᱮ ᱚᱠᱟ ᱞᱮᱠᱟ ᱛᱟᱦᱮᱱᱟ, ᱚᱱᱟ ᱤᱫᱤ ᱠᱟᱛᱮ ᱪᱮᱸᱜᱷᱟᱣᱱᱟ᱾ ᱫᱩᱨᱱᱤᱛᱤ ᱨᱮᱭᱟᱜ ᱟᱭᱢᱟ ᱞᱟᱹᱞᱤᱥ ᱠᱚ ᱨᱟᱠᱟᱵ ᱠᱟᱱᱛᱮ ᱱᱤᱭᱟᱹ ᱫᱷᱟᱣ ᱫᱚ ᱱᱤᱭᱳᱜᱽ ᱠᱟᱹᱢᱤ ᱦᱚᱨᱟ ᱨᱮ ᱵᱚᱱᱚᱫᱚᱞ ᱟᱹᱜᱩᱭᱮᱫ ᱠᱟᱱᱟᱭ ᱥᱠᱩᱞ ᱥᱟᱨᱵᱷᱤᱥ ᱠᱚᱢᱤᱥᱚᱱ᱾ ᱥᱮᱪᱮᱫ ᱫᱚᱯᱛᱚᱨ ᱴᱷᱮᱡ ᱠᱚᱢᱤᱥᱚᱱ ᱯᱟᱦᱴᱟ ᱠᱷᱚᱱ ᱟᱹᱛᱷᱟᱹᱢ ᱥᱩᱯᱟᱨᱤᱥ ᱠᱚ ᱠᱚᱞ ᱟᱠᱟᱫᱟ᱾ ᱮᱥᱮᱥᱥᱤ ᱨᱤᱱᱤᱡ ᱪᱟᱭᱨᱮᱛ ᱥᱤᱫᱽᱫᱷᱟᱨᱛᱷᱚ ᱢᱚᱡᱩᱢᱫᱟᱨ ᱢᱮᱱ ᱟᱠᱟᱫᱟᱭ, ᱮᱠᱟᱰᱮᱢᱤᱠ ᱥᱠᱳᱨ ᱨᱟᱠᱟᱵ ᱠᱟᱜ ᱨᱮᱭᱟᱜ ᱮ ᱥᱩᱯᱟᱨᱤᱥ ᱮᱫ ᱠᱟᱱᱟ ᱠᱚᱢᱤᱥᱚᱱ ᱫᱚ᱾ ᱱᱮ ᱜᱷᱟᱹᱲᱤᱠ ᱢᱟᱫᱽᱫᱷᱚᱢᱤᱠ ᱞᱟᱯᱷᱟᱝ ᱥᱮᱪᱮᱫ ᱦᱟᱹᱵᱤᱡ ᱵᱤᱰᱟᱹᱣ ᱨᱮ ᱧᱟᱢ ᱟᱠᱟᱫ ᱱᱚᱢᱵᱚᱨ ᱠᱚ ᱧᱟᱢ ᱟᱠᱟᱫ ᱞᱮᱠᱟ ᱨᱟᱹᱥᱤᱭᱟᱹ ᱠᱚ ᱢᱤᱫ ᱱᱤᱨᱫᱤᱥᱴᱚ ᱱᱚᱢᱵᱚᱨ ᱠᱚ ᱮᱢᱟ ᱟᱠᱚᱣᱟ᱾ ᱠᱳᱞᱠᱟᱛᱟ ᱨᱮᱱᱟᱜ ᱵᱨᱤᱴᱤᱥ ᱞᱟᱭᱵᱨᱮᱨᱤ ᱨᱮ ᱢᱮᱱᱟᱜ 1800 ᱠᱷᱚᱱ 1900 1935 ᱥᱟᱞᱮ ᱨᱮ ᱡᱟᱦᱟᱸ ᱯᱟᱛᱷᱟᱢ ᱯᱚᱛᱚᱵ ᱠᱚ ᱩᱪᱷᱟᱹᱱ ᱞᱮᱱᱟ, ᱚᱱᱟ ᱠᱚ ᱱᱤᱛᱚᱜ ᱚᱱᱞᱟᱭᱤᱱ ᱛᱟᱞᱟᱛᱮ ᱧᱟᱢᱚᱜᱼᱟ᱾ ᱱᱚᱣᱟ ᱞᱤᱝᱠ ᱛᱮᱦᱚᱸ ᱚᱱᱟ ᱠᱚᱫᱚ ᱧᱟᱢᱚᱜᱼᱟ, efebluk/project/EFE1300᱾ ᱢᱮᱱ ᱛᱚᱨᱟ ᱞᱮᱠ ᱠᱟᱱᱟ, ᱱᱚᱣᱟ ᱫᱚ ᱰᱟᱠᱛᱟᱨ ᱨᱟᱹᱦᱤ ᱥᱚᱨᱮᱱᱟᱜ ᱟᱹᱭᱩᱨ ᱛᱮ ᱟᱨ ᱢᱟᱱᱚᱛᱟᱱ ᱥᱤᱛᱟᱨᱟᱢ ᱵᱟᱥᱠᱮ, ᱢᱟᱱᱚᱛᱟᱱ ᱚᱢᱚᱨᱤᱛᱮᱥ ᱵᱤᱥᱣᱟᱥ ᱟᱨ ᱥᱨᱩᱛᱟᱠᱨᱤᱛᱤ ᱫᱚᱛᱛᱚᱣᱟᱜ ᱠᱩᱨᱩᱢᱩᱴᱩ ᱛᱮ ᱥᱟᱹᱛ ᱟᱠᱟᱱᱟ᱾ ᱜᱨᱩᱯ ᱥᱤ ᱨᱮᱱᱟᱜ ᱟᱹᱡᱟᱹᱣᱲᱤ ᱦᱩᱫᱟᱹ ᱨᱮ ᱱᱤᱭᱳᱜᱽ ᱞᱟᱹᱜᱤᱫ ᱛᱮᱦᱮᱧ ᱠᱷᱚᱱᱟᱜ ᱠᱟᱣᱩᱱᱥᱮᱞᱤᱝ ᱮᱦᱚᱵ ᱮᱫ ᱠᱟᱱᱟᱭ ᱥᱠᱩᱞ ᱥᱟᱨᱵᱷᱤᱥ ᱠᱚᱢᱤᱥᱚᱱ᱾ ᱥᱮᱛᱟᱜ 10 ᱴᱟᱲᱟᱝ 30 ᱴᱤᱲᱤᱡ ᱠᱷᱚᱱ ᱥᱚᱞᱴᱞᱮᱠ ᱨᱮ ᱠᱚᱢᱤᱥᱚᱱᱟᱜ ᱫᱚᱯᱛᱚᱨ ᱨᱮ ᱣᱮᱴᱤᱝ ᱞᱤᱥᱴ ᱛᱟᱹᱞᱤᱠᱟ ᱠᱷᱚᱱ ᱨᱟᱹᱥᱤᱭᱟᱹ ᱠᱚᱣᱟᱜ ᱠᱟᱣᱩᱱᱥᱮᱞᱤᱝ ᱞᱟᱹᱜᱤᱫ ᱠᱚ ᱦᱚᱦᱚ ᱟᱠᱟᱫ ᱠᱚᱣᱟ᱾ ᱛᱮᱦᱮᱧ ᱯᱩᱭᱞᱩ ᱢᱟᱦᱟ ᱨᱮ ᱦᱩᱜᱽᱞᱤ, ᱵᱤᱨᱵᱷᱩᱢ ᱟᱨ ᱵᱚᱨᱫᱷᱚᱢᱟᱱ ᱨᱮᱱ 100 ᱡᱚᱱᱟ ᱨᱟᱹᱥᱤᱭᱟᱹ ᱠᱚ ᱦᱚᱦᱚ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱰᱟᱹᱨ ᱯᱷᱩᱨᱟᱹᱱ᱾ ᱠᱟᱹᱦᱱᱤ ᱫᱚᱭ ᱞᱟᱹᱭ ᱮᱫᱟ ᱡᱟᱜᱚᱨ ᱢᱩᱨᱢᱩ᱾ ᱠᱟᱹᱦᱱᱤ ᱰᱟᱹᱨ ᱯᱷᱩᱨᱟᱹᱱ᱾ ᱱᱚᱜᱼᱚᱭ ᱱᱚᱝᱠᱟ ᱠᱟᱛᱮᱫ ᱟᱵᱚ ᱫᱚ ᱢᱤᱫ ᱫᱤᱱ ᱵᱚᱱ ᱪᱟᱵᱟ ᱩᱛᱟᱹᱨᱚᱜᱼᱟ᱾ 20,000 ᱴᱟᱠᱟ ᱢᱤᱫ ᱥᱟᱶᱛᱮ ᱞᱮᱠᱷᱟ ᱦᱩᱭᱮᱱ ᱛᱟᱭᱟ᱾ ᱮᱭᱟ, ᱜᱟᱯᱟ ᱫᱤᱱ ᱟᱢ ᱦᱚᱸᱠᱚ ᱢᱮᱛᱟᱢᱟ, ᱤᱧ ᱦᱚᱸᱠᱚ ᱥᱟᱵᱤᱧᱟ᱾ ᱩᱱ ᱫᱚ? ᱟᱫᱚ ᱚᱠᱚᱭ ᱦᱚᱸ ᱵᱟᱹᱠᱤᱱ ᱨᱚᱲ ᱞᱮᱫᱟ᱾ ᱛᱷᱤᱨ ᱩᱛᱟᱹᱨ ᱮᱱᱟ ᱠᱤᱱ᱾ ᱦᱚᱸᱫᱚᱲ ᱟᱨ ᱵᱷᱚᱸᱫᱚᱲ ᱦᱚᱞᱟᱱᱟᱜ ᱵᱤᱪᱟᱹᱨ ᱟᱸᱡᱚᱢ ᱠᱟᱛᱮᱫ ᱛᱮᱦᱮᱧ ᱟᱹᱱᱤᱡ ᱠᱤᱱ ᱨᱩᱣᱟᱹᱲ ᱠᱟᱱᱟ ᱟᱨ ᱦᱚᱨ ᱦᱚᱨ ᱛᱮᱠᱤᱱ ᱛᱷᱩᱛᱤ ᱜᱟᱞᱚᱪ ᱟᱹᱜᱩᱭᱮᱫᱟ᱾ ᱜᱷᱟᱱᱮᱠ ᱦᱚᱸᱫᱚᱲᱮ ᱢᱮᱱ ᱮᱫᱟ, "ᱮᱭᱟ, ᱱᱚᱣᱟ ᱠᱟᱛᱷᱟ ᱜᱮ ᱢᱚᱬᱮ ᱦᱚᱲ ᱛᱟᱞᱟᱨᱮ ᱚᱠᱚᱭᱮ ᱢᱮᱱᱟ? ᱟᱢᱮᱢ ᱢᱮᱱ ᱠᱮᱭᱟ? ᱫᱟᱞ ᱠᱟᱛᱮ ᱠᱚ ᱯᱩᱴᱩᱨ ᱢᱮᱭᱟ᱾" ᱦᱚᱸᱫᱚᱲ ᱟᱨᱦᱚᱸᱭ ᱢᱮᱱ ᱡᱩᱴᱩᱡ ᱟᱫᱟ, "ᱟᱫᱚ ᱩᱱᱟᱹᱜ ᱜᱟᱱ ᱴᱟᱠᱟ?" ᱟᱵᱚ ᱥᱟᱶᱛᱟ ᱨᱮᱱᱟᱜ ᱯᱷᱩᱨᱟᱹᱱ ᱴᱟᱠᱟ ᱟᱸᱡᱚᱢ ᱠᱟᱛᱮ ᱱᱮ ᱦᱚᱲᱟᱜ ᱦᱚᱸ ᱵᱚᱛᱚᱨ ᱛᱮ ᱞᱟᱡ ᱜᱮ ᱯᱷᱩᱞᱟᱹᱜᱼᱟ᱾ ᱛᱮᱦᱮᱧ ᱱᱩᱭ ᱠᱷᱟᱱ ᱫᱚ ᱜᱟᱯᱟ ᱦᱟᱹᱱᱤ᱾ ᱚᱠᱚᱭ ᱨᱮᱱ ᱢᱮᱨᱚᱢ ᱟᱹᱛᱤᱧ ᱟᱹᱛᱤᱧ ᱛᱮ ᱵᱟᱨᱭᱟ ᱜᱟᱱ ᱩᱢᱩᱠᱟᱜ ᱦᱩᱲᱩᱭ ᱦᱟᱰᱟᱯ ᱛᱚᱨᱟ ᱠᱮᱫᱟ, ᱚᱱᱟ ᱨᱮᱱᱟᱜ ᱦᱚᱸ ᱯᱷᱩᱨᱟᱹᱱ᱾ ᱡᱟᱦᱮᱨ ᱵᱩᱴᱟᱹ ᱨᱮ ᱡᱟᱦᱮᱨ ᱥᱚᱲᱮ ᱦᱟᱹᱴᱤᱧ ᱨᱮ ᱯᱷᱟᱱᱞᱟᱭ ᱞᱚᱪᱟ ᱵᱟᱹᱲᱛᱤ ᱠᱮᱫᱟ, ᱚᱱᱟ ᱨᱮᱱᱟᱜ ᱦᱚᱸ ᱯᱷᱩᱨᱟᱹᱱ᱾ ᱥᱤ ᱯᱩᱨᱩᱥ ᱛᱤᱥ ᱪᱮᱫ ᱠᱤᱱ ᱢᱮᱯᱮᱱ ᱞᱮᱱᱟ, ᱚᱱᱟ ᱨᱮᱱᱟᱜ ᱦᱚᱸ ᱯᱷᱩᱨᱟᱹᱱ᱾ ᱢᱤᱫ ᱠᱟᱛᱷᱟ ᱛᱮ ᱢᱮᱱ ᱜᱟᱱᱚᱜᱼᱟ, ᱯᱷᱩᱨᱟᱹᱱ ᱫᱚ ᱟᱵᱚ ᱥᱟᱶᱛᱟ ᱨᱮ ᱞᱮᱛᱟᱲ ᱜᱮ ᱢᱮᱱᱟᱜᱼᱟ, ᱪᱟᱦᱮ ᱟᱞᱮ ᱟᱛᱳᱢ ᱢᱮᱱ ᱟᱨ ᱟᱯᱮ ᱟᱛᱳᱢ ᱢᱮᱱ᱾ ᱦᱚᱞᱟ ᱫᱚ ᱢᱟᱛᱠᱚᱢᱰᱤ ᱨᱮᱱ ᱯᱚᱴᱮᱭᱟ ᱠᱚ ᱰᱟᱸᱰᱚᱢ ᱠᱮᱫᱮᱭᱟ᱾ ᱯᱚᱴᱮᱭᱟ ᱨᱮᱱ ᱵᱟᱹᱦᱩ ᱫᱚ ᱠᱟᱛᱷᱟᱭ ᱪᱷᱩᱸᱪ ᱪᱷᱩᱸᱪ ᱰᱟᱹᱱᱮ ᱛᱟᱦᱮᱸ ᱠᱟᱱᱟ᱾ ᱱᱩᱱᱟᱹᱜ ᱫᱤᱱ ᱦᱟᱹᱵᱤᱡ ᱟᱛᱳ ᱨᱮᱱ ᱢᱤᱦᱩ, ᱢᱮᱨᱚᱢ, ᱜᱟᱭ, ᱠᱟᱰᱟ, ᱵᱷᱤᱰᱤ, ᱛᱤᱱᱟᱹᱜ ᱵᱟᱞᱮ ᱜᱤᱫᱽᱨᱟᱹ, ᱛᱤᱱᱟᱹᱜ ᱦᱟᱲᱟᱢ ᱵᱩᱰᱷᱤ ᱡᱚᱢ ᱟᱠᱟᱫ ᱠᱚᱣᱟ, ᱚᱱᱟᱛᱮ ᱡᱟᱱ ᱜᱩᱨᱩ ᱴᱷᱮᱱ ᱠᱷᱚᱱ ᱯᱚᱴᱮᱭᱟ ᱵᱟᱹᱦᱩ ᱰᱟᱹᱱ ᱥᱟᱵ ᱠᱟᱛᱮ ᱠᱚ ᱟᱹᱜᱩ ᱟᱠᱟᱫᱮᱭᱟ᱾ ᱟᱛᱳ ᱨᱮᱱ ᱦᱚᱲ ᱛᱟᱞᱟ ᱠᱩᱞᱦᱤ ᱨᱮ ᱛᱷᱟᱹᱣ ᱛᱷᱟᱹᱣ ᱠᱚ ᱡᱟᱣᱨᱟ ᱟᱠᱟᱱᱟ᱾ ᱜᱤᱫᱟᱹᱨ ᱯᱤᱫᱟᱹᱨ ᱠᱚ ᱥᱟᱱᱟᱢ ᱠᱚ ᱵᱟᱰᱟᱭ ᱠᱮᱫᱟ, ᱵᱟᱝᱢᱟ ᱯᱷᱟᱱᱞᱟ ᱵᱟᱹᱦᱩ ᱫᱚᱭ ᱰᱟᱹᱱ ᱜᱮᱭᱟ᱾ ᱛᱮᱦᱮᱧ ᱠᱷᱚᱱᱟᱜ ᱫᱟᱞᱩᱜᱷᱟᱴ, ᱰᱟᱹᱰᱤᱜᱷᱟᱴ, ᱵᱤᱨ ᱵᱩᱨᱩ, ᱥᱟᱦᱟᱱ ᱥᱟᱠᱟᱢ ᱯᱚᱴᱮᱭᱟ ᱵᱟᱹᱦᱩ ᱫᱚᱠᱚ ᱮᱸᱰᱟᱜᱮᱭᱟ᱾ ᱦᱟᱹᱱᱤ ᱱᱟᱭᱟᱜ ᱞᱩᱛᱩᱨ ᱞᱩᱛᱩᱨ ᱠᱚ ᱠᱷᱟᱯᱟᱭ ᱠᱷᱚᱯᱚᱭᱚᱜᱼᱟ᱾ ᱯᱚᱴᱮᱭᱟ ᱵᱟᱹᱦᱩ ᱫᱚ ᱡᱷᱚᱛᱚᱭ ᱧᱮᱞ ᱠᱚᱣᱟ, ᱡᱷᱚᱛᱚᱱᱟᱜ ᱮ ᱟᱸᱡᱚᱢᱟ, ᱢᱮᱱᱠᱷᱟᱱ ᱪᱮᱫ ᱦᱚᱸ ᱵᱟᱭ ᱢᱮᱱ ᱨᱩᱣᱟᱹᱲ ᱠᱮᱭᱟ᱾ ᱪᱮᱫᱟᱜ ᱥᱮ ᱩᱱᱤ ᱫᱚ ᱟᱹᱛᱩ ᱢᱚᱬᱮ ᱦᱚᱲ ᱛᱮ ᱰᱟᱹᱱ ᱠᱚ ᱥᱟᱵ ᱟᱹᱜᱩ ᱟᱠᱟᱫᱮᱭᱟ᱾ ᱱᱤᱛ ᱢᱚᱬᱮ ᱦᱚᱲᱟᱜ ᱢᱤᱫᱴᱟᱝ ᱜᱮ ᱠᱟᱛᱷᱟ, ᱜᱚᱡ ᱟᱠᱟᱱ ᱦᱟᱹᱬᱩ ᱵᱟᱧᱪᱟᱣ ᱠᱟᱭ ᱢᱟᱭ᱾ ᱦᱟᱹᱬᱩ ᱫᱚ ᱚᱠᱚᱭ ᱦᱚᱸ ᱵᱟᱝ, ᱢᱟᱹᱡᱷᱤ ᱠᱚᱨᱮᱱ ᱛᱟᱞᱟ ᱦᱚᱯᱚᱱ᱾ ᱟᱹᱰᱤ ᱫᱤᱱ ᱠᱷᱚᱱ ᱜᱮ ᱨᱩᱣᱟᱹ ᱦᱟᱹᱥᱩ ᱛᱮ ᱯᱟᱨᱠᱚᱢ ᱨᱮᱜᱮ ᱜᱤᱛᱤᱡ ᱟᱨ ᱜᱤᱛᱤᱡ ᱮ ᱛᱟᱦᱮᱱ ᱠᱟᱱ ᱛᱟᱦᱮᱸ ᱠᱟᱱᱟ᱾ ᱟᱹᱰᱤ ᱠᱚ ᱨᱟᱱ ᱢᱩᱨᱜᱟᱹᱱ ᱡᱟᱱ ᱥᱚᱠᱷᱟ ᱠᱮᱫᱮ ᱨᱮᱦᱚᱸ ᱵᱟᱭ ᱵᱟᱧᱪᱟᱣ ᱞᱮᱱᱟ᱾ ᱟᱫᱚ ᱟᱛᱳ ᱦᱚᱲᱟᱜ ᱱᱤᱛ ᱢᱤᱫᱴᱟᱝ ᱜᱮ ᱠᱟᱛᱷᱟ, ᱪᱤᱠᱟᱹᱛᱮ ᱵᱟᱧᱪᱟᱜᱼᱟ? ᱚᱱᱟ ᱵᱚᱱᱫᱮᱡ ᱞᱟᱹᱜᱤᱫ ᱠᱩᱞᱦᱤ ᱨᱮ ᱫᱩᱲᱩᱵ ᱟᱠᱟᱱ ᱟᱭᱢᱟ ᱦᱚᱲ ᱜᱮᱠᱚ ᱢᱮᱱ ᱠᱮᱫᱟ, "ᱫᱩ ᱞᱚᱜᱚᱱ ᱱᱚᱰᱮ ᱦᱚᱦᱚ ᱟᱹᱜᱩᱭᱮ ᱯᱮ ᱟᱨᱮ ᱵᱟᱧᱪᱟᱣᱮ ᱢᱟ᱾" ᱜᱚᱰᱮᱛ ᱥᱟᱶᱛᱮ ᱟᱛᱳ ᱨᱮᱱ ᱢᱤᱫ ᱵᱟᱨ ᱦᱚᱲ ᱠᱚ ᱪᱟᱞᱟᱣ ᱮᱱᱟ᱾ ᱦᱚᱦᱚ ᱠᱟᱛᱮᱫ ᱵᱟᱭ ᱦᱤᱡᱩᱜ ᱠᱟᱱ ᱛᱟᱦᱮᱱᱟ᱾ ᱩᱱᱫᱚ ᱚᱨ ᱚᱨ ᱛᱮ ᱛᱟᱞᱟ ᱠᱩᱞᱦᱤ ᱢᱟᱹᱡᱷᱤ ᱛᱷᱟᱱ ᱨᱮ ᱫᱩᱲᱩᱵ ᱟᱠᱟᱱ ᱨᱟᱹᱣ ᱨᱟᱹᱣ ᱦᱚᱲ ᱛᱟᱞᱟ ᱨᱮᱠᱚ ᱰᱷᱟᱠᱞᱟᱣ ᱜᱚᱫ ᱠᱟᱫᱮᱭᱟ᱾ ᱚᱥᱟᱢᱵᱷᱮᱲ ᱠᱟᱛᱮᱫ ᱵᱷᱤᱸᱫᱟᱹᱲ ᱧᱩᱨ ᱮᱱᱟᱭ ᱦᱚᱲ ᱛᱟᱞᱟᱨᱮ᱾ ᱟᱹᱜᱩ ᱪᱟᱞᱟᱣ ᱟᱠᱟᱱ ᱦᱚᱲ ᱦᱩᱸᱠᱨᱟᱹᱣ ᱟᱛᱮᱫ ᱠᱚ ᱢᱮᱱ ᱠᱮᱫᱟ, "ᱢᱟ ᱵᱟᱧᱪᱟᱣ ᱢᱮᱛᱟᱭ ᱯᱮ, ᱟᱨ ᱵᱟᱝᱠᱷᱟᱱ ᱢᱟᱜ ᱛᱚᱯᱟᱜ ᱜᱚᱫ ᱠᱟᱭᱟᱞᱮ᱾ ᱮᱸᱜᱟᱛᱮ ᱛᱤᱱᱟᱹᱜ ᱦᱟᱨᱠᱮᱛ ᱠᱟᱛᱮ ᱞᱮ ᱟᱹᱜᱩ ᱟᱠᱟᱫᱮᱭᱟ, ᱠᱷᱟᱹᱞᱤ ᱢᱮᱱ ᱮᱫᱟ, 'ᱟᱲᱟᱜ ᱠᱟᱹᱧ ᱯᱮ, ᱤᱧ ᱫᱚ ᱟᱲᱟᱜ ᱠᱟᱹᱧ ᱯᱮ, ᱤᱧ ᱫᱚ ᱰᱟᱹᱱ ᱫᱩᱧ ᱵᱟᱝ ᱠᱟᱱᱟ, ᱤᱧ ᱫᱚ ᱟᱲᱟᱜ ᱠᱟᱹᱧ ᱯᱮ᱾'" ᱱᱚᱝᱠᱟᱱ ᱠᱟᱛᱷᱟ ᱟᱸᱡᱚᱢ ᱛᱚᱨᱟ ᱟᱫᱚᱢ ᱦᱚᱲ ᱫᱚ ᱩᱱᱤ ᱫᱟᱞᱮ ᱞᱟᱹᱜᱤᱫ ᱠᱚ ᱧᱤᱨ ᱞᱟᱦᱟ ᱜᱚᱫ ᱮᱱᱟ᱾ ᱚᱠᱚᱭ ᱫᱚᱭ ᱢᱮᱱ ᱠᱮᱫᱟ, "ᱢᱚᱪᱟ ᱟᱛᱟᱨ ᱛᱟᱭ ᱯᱮ", ᱚᱠᱚᱭ ᱫᱚᱭ ᱢᱮᱱ ᱠᱮᱫᱟ, "ᱨᱟᱱ ᱫᱟᱜ ᱠᱷᱟᱣᱟᱭᱮ ᱯᱮ᱾" ᱩᱱ ᱡᱚᱦᱚᱜ ᱵᱟᱹᱭᱥᱟᱹᱠᱷ ᱨᱮᱱᱟᱜ ᱦᱚᱭ ᱵᱷᱟᱱᱰᱚ ᱞᱮᱠᱟ ᱫᱷᱟᱹᱱᱤ ᱥᱮᱴᱮᱨ ᱮᱱᱟ ᱟᱨ ᱩᱱᱤ ᱫᱟᱞᱮ ᱠᱟᱱ ᱦᱚᱲ ᱠᱚ ᱦᱟᱦᱟᱜ ᱢᱮᱛᱟᱫ ᱠᱚᱣᱟ᱾ ᱟᱨᱮ ᱢᱮᱱ ᱠᱮᱫᱟ, "ᱞᱩᱥᱤ ᱫᱚ ᱰᱟᱹᱱ ᱫᱚᱭ ᱵᱟᱝ ᱠᱟᱱᱟ᱾" ᱵᱷᱤᱲ ᱛᱟᱞᱟ ᱠᱷᱚᱱ ᱜᱮ ᱚᱠᱚᱭᱟᱜ ᱢᱚᱪᱟ ᱠᱷᱚᱱ ᱪᱚᱝ ᱟᱹᱰᱤ ᱮᱫᱽᱨᱮ ᱟᱲᱟᱝ ᱚᱰᱚᱠ ᱜᱚᱫ ᱮᱱ ᱛᱟᱭᱟ, "ᱱᱩᱭ ᱦᱚᱸ ᱥᱟᱵ ᱢᱮᱥᱟᱭᱮ ᱯᱮ ᱥᱮᱭᱟ!" ᱱᱚᱣᱟ ᱠᱟᱛᱷᱟ ᱟᱸᱡᱚᱢ ᱪᱷᱚᱴ ᱢᱤᱫ ᱵᱟᱨ ᱦᱚᱲ ᱛᱤ ᱠᱚ ᱞᱟᱦᱟ ᱜᱚᱫ ᱠᱮᱜᱼᱟ᱾ ᱩᱱ ᱨᱮᱜᱮ ᱟᱨᱦᱚᱸ ᱡᱷᱟᱱ ᱡᱷᱟᱱᱟᱣ ᱟᱛᱮᱫ ᱡᱷᱟᱱᱚ ᱢᱟᱹᱭ ᱮ ᱥᱮᱴᱮᱨ ᱮᱱᱟ ᱟᱨ ᱮ ᱢᱮᱱ ᱠᱮᱫᱟ, "ᱯᱚᱴᱤᱭᱟ ᱵᱟᱹᱦᱩ ᱫᱚ ᱰᱟᱹᱱ ᱫᱚᱭ ᱵᱟᱝ ᱠᱟᱱᱟ᱾ ᱱᱩᱭ ᱫᱚ ᱟᱨᱦᱚᱸ ᱚᱠᱟ ᱠᱷᱚᱱᱮ ᱱᱚᱰᱮ ᱫᱚᱭ ᱩᱯᱮᱞ ᱮᱱᱟᱭᱟ?" ᱟᱨ ᱢᱤᱫ ᱦᱚᱲᱮ ᱢᱮᱱ ᱜᱚᱫ ᱠᱮᱫᱟ᱾ ᱱᱚᱝᱠᱟ ᱱᱚᱝᱠᱟ ᱛᱮ ᱟᱛᱳ ᱨᱮᱱ ᱟᱭᱢᱟ ᱟᱭᱳ ᱟᱨ ᱵᱟᱹᱦᱩᱲᱤᱭᱟᱹ ᱠᱚᱦᱚᱸ ᱠᱚ ᱚᱰᱚᱠ ᱦᱤᱡᱩᱜ ᱠᱟᱱᱟ ᱟᱨ ᱠᱚ ᱢᱮᱢᱮᱱ ᱫᱟ, "ᱱᱩᱱᱟᱹᱜ ᱫᱤᱱ ᱠᱷᱟᱹᱞᱤ ᱟᱭᱳ ᱦᱚᱲ ᱜᱮᱯᱮ ᱰᱟᱹᱱ ᱟᱹᱜᱩ ᱟᱠᱟᱫ ᱠᱚᱣᱟ᱾ ᱟᱭᱳ ᱠᱚᱫᱚ ᱟᱠᱷᱲᱟ ᱛᱟᱞᱟᱨᱮ ᱵᱤᱪᱟᱹᱨ ᱨᱮᱱᱟᱜ ᱫᱟᱣ ᱦᱚᱸ ᱵᱟᱯᱮ ᱮᱢ ᱟᱠᱟᱫ ᱠᱚᱣᱟ᱾ ᱱᱩᱱᱟᱹᱜ ᱫᱤᱱ ᱥᱟᱱᱛᱟᱲ ᱥᱟᱶᱛᱟ ᱨᱮ ᱟᱭᱳ ᱠᱚ ᱥᱟᱹᱦᱤ ᱵᱤᱪᱟᱹᱨ ᱦᱚᱸ ᱵᱟᱠᱚ ᱧᱟᱢ ᱟᱠᱟᱫᱟ᱾ ᱛᱮᱦᱮᱧ ᱥᱟᱹᱦᱤ ᱵᱤᱪᱟᱹᱨ ᱧᱟᱢ ᱞᱟᱹᱜᱤᱫ ᱱᱚᱰᱮ ᱫᱚᱞᱮ ᱫᱟᱹᱲ ᱦᱮᱡ ᱟᱠᱟᱱᱟ᱾ ᱡᱟᱦᱟᱸ ᱨᱮ ᱟᱞᱮ ᱞᱟᱹᱭ ᱛᱮᱯᱮ ᱵᱤᱪᱟᱹᱨᱟ, ᱚᱸᱰᱮ ᱟᱞᱮ ᱦᱚᱸᱞᱮ ᱥᱮᱴᱮᱨ ᱛᱟᱦᱮᱱᱟ᱾ ᱤᱱᱟᱹ ᱠᱷᱟᱱ ᱜᱮ ᱥᱟᱹᱦᱤ ᱵᱤᱪᱟᱹᱨ ᱦᱩᱭᱩᱜᱼᱟ᱾ ᱟᱞᱮᱭᱟᱜ ᱟᱹᱭᱫᱟᱹᱨ ᱟᱞᱮ ᱛᱮᱜᱮ ᱵᱩᱵᱩᱡ ᱞᱟᱜᱟᱣ ᱞᱮᱭᱟ᱾ ᱟᱞᱮᱭᱟᱜ ᱢᱮᱱ ᱫᱚ ᱵᱟᱵᱟ ᱛᱮᱠᱚᱣᱟᱜ ᱢᱤᱫ ᱛᱚᱨᱯᱷᱟ ᱵᱤᱪᱟᱹᱨ ᱛᱮ ᱟᱭᱳ ᱪᱮᱛᱟᱱ ᱱᱟᱦᱟᱪᱟᱨ ᱦᱟᱹᱯᱤᱫ ᱦᱩᱭᱩᱜᱼᱟ᱾ ᱟᱨ ᱟᱵᱚ ᱥᱟᱶᱛᱟ ᱨᱮ ᱰᱟᱹᱲ ᱯᱷᱩᱨᱟᱹᱱ ᱠᱟᱛᱮ ᱛᱤᱥ ᱦᱚᱸ ᱥᱟᱶᱛᱟ ᱵᱟᱝ ᱩᱛᱱᱟᱹᱜᱼᱟ, ᱵᱚᱨᱚᱝ ᱞᱤᱪᱟᱹᱲᱚᱜᱼᱟ᱾ ᱥᱟᱶᱛᱟ ᱨᱮ ᱡᱟᱦᱟᱸᱭ ᱱᱟᱥᱮᱱᱟᱜ ᱵᱮᱥᱛᱮ ᱡᱚᱢ ᱧᱩᱭᱮᱫᱟᱭ, ᱩᱱᱤ ᱪᱤᱠᱟᱹᱛᱮᱵᱚᱱ ᱰᱟᱸᱰᱚᱢ ᱠᱟᱛᱮ ᱰᱟᱸᱰᱟ ᱵᱚᱱ ᱰᱷᱤᱞᱟᱹᱣ ᱛᱟᱭᱟ, ᱚᱱᱟ ᱜᱮᱵᱚᱱ ᱨᱤᱠᱟᱹᱭᱮᱫᱟ᱾ ᱯᱷᱩᱨᱟᱱ ᱴᱟᱠᱟ ᱟᱛᱳ ᱢᱚᱬᱮ ᱦᱚᱲ ᱵᱟᱢ ᱮᱢᱟ ᱠᱚ ᱠᱷᱟᱱ, ᱚᱱᱟ ᱟᱛᱳ ᱠᱷᱚᱱ ᱠᱚ ᱞᱟᱜᱟ ᱵᱟᱦᱮᱨ ᱢᱮᱭᱟ᱾ ᱱᱚᱣᱟ ᱱᱤᱭᱚᱢ ᱫᱚ ᱞᱚᱜᱚᱱ ᱵᱚᱫᱚᱞ ᱦᱩᱭᱩᱜᱼᱟ᱾ ᱪᱮᱫᱟᱜ ᱥᱮ ᱰᱟᱹᱲ ᱯᱷᱩᱨᱟᱹᱱ ᱫᱚ ᱥᱟᱶᱛᱟ ᱨᱮᱱᱟᱜ ᱢᱤᱫᱴᱟᱝ ᱟᱹᱰᱤ ᱢᱟᱨᱟᱝ ᱵᱟᱹᱲᱤᱡ ᱚᱨᱥᱚᱝ ᱠᱟᱱᱟ᱾ ᱟᱭᱳ ᱠᱚ ᱢᱩᱫᱽᱨᱮ ᱢᱤᱫ ᱦᱚᱲᱮ ᱢᱮᱱ ᱠᱮᱫᱟ, "ᱱᱩᱭ ᱰᱟᱹᱱ ᱥᱟᱵᱮ ᱢᱟᱲᱟᱝ ᱢᱟᱹᱡᱷᱤ ᱠᱚᱨᱮᱱ ᱢᱟᱨᱟᱝᱤᱡ ᱠᱩᱞᱤᱭᱮ ᱯᱮ, ᱪᱮᱫ ᱠᱷᱟᱹᱛᱤᱨ ᱱᱩᱭ ᱫᱚᱭ ᱰᱟᱹᱱ ᱠᱮᱫᱮᱭᱟ?" ᱟᱛᱳ ᱨᱮᱱ ᱥᱟᱱᱟᱢ ᱦᱚᱲ ᱜᱮᱵᱚᱱ ᱵᱟᱰᱟᱭᱟ, ᱯᱚᱴᱮᱭᱟ ᱛᱟᱹᱠᱤᱱ ᱫᱚ ᱱᱟᱞᱦᱟ ᱟᱹᱥᱩᱞᱚᱜ ᱦᱚᱲ ᱠᱟᱱᱟ ᱠᱤᱱ᱾ ᱢᱟᱹᱡᱷᱤ ᱛᱮᱠᱚ ᱴᱷᱮᱱ ᱠᱟᱹᱢᱤ ᱠᱟᱹᱢᱤ ᱛᱮ ᱟᱭᱢᱟ ᱠᱩᱲᱟᱹᱭ ᱦᱩᱭ ᱞᱮᱱ ᱛᱟᱹᱠᱤᱱᱟ᱾ ᱚᱱᱟ ᱠᱚᱠᱚᱭ ᱜᱮᱠᱤᱱ ᱪᱟᱞᱟᱣ ᱞᱮᱱᱟ᱾ ᱛᱮᱦᱮᱧ ᱜᱟᱯᱟ, ᱛᱮᱦᱮᱧ ᱜᱟᱯᱟ ᱠᱟᱛᱮᱫ ᱟᱹᱰᱤ ᱫᱷᱟᱣ ᱠᱚ ᱟᱹᱪᱩᱨ ᱞᱮᱫ ᱠᱤᱱᱟ᱾ ᱤᱱᱟᱹ ᱦᱤᱞᱳᱜ ᱫᱚ ᱮᱠᱟᱞᱛᱮ ᱮᱢᱚᱜ ᱜᱮ ᱵᱟᱠᱚ ᱨᱮᱵᱮᱱ ᱞᱮᱱᱟ᱾ ᱟᱨ ᱤᱱᱟᱹ ᱦᱤᱞᱳᱜ ᱠᱷᱚᱱ ᱜᱮ ᱯᱚᱴᱮᱭᱟ ᱵᱟᱹᱦᱩ ᱫᱚ ᱰᱟᱹᱱ ᱥᱟᱡᱟᱣ ᱞᱟᱹᱜᱤᱫ ᱠᱚ ᱠᱩᱨᱩᱢᱩᱴᱩ ᱞᱮᱫᱟ᱾ ᱱᱚᱣᱟ ᱵᱟᱹᱭᱥᱟᱹᱠᱷ ᱵᱚᱸᱜᱟ ᱨᱮᱱᱟᱜ ᱜᱷᱩᱨᱱᱤ ᱦᱚᱭ ᱫᱚ ᱢᱟᱹᱡᱷᱤ ᱵᱟᱠᱷᱳᱞ ᱨᱮᱱᱟᱜ ᱢᱟᱨᱟᱝ ᱥᱟᱹᱲᱤᱢ ᱪᱮᱛᱟᱱ ᱨᱮᱜᱮ ᱟᱹᱰᱤ ᱜᱷᱟᱹᱲᱤᱡ ᱜᱩᱨᱞᱟᱹᱣ ᱮᱱᱟ᱾ ᱫᱩᱲᱩᱵ ᱟᱠᱟᱱ ᱢᱤᱫ ᱵᱟᱨ ᱦᱚᱲ ᱫᱚᱠᱚ ᱯᱷᱟᱥᱟᱨ ᱯᱷᱩᱥᱩᱨ ᱜᱚᱫ ᱠᱮᱫᱟ, "ᱟᱫᱚ ᱵᱟᱝ ᱜᱟᱱᱚᱜ ᱟᱭᱟ, ᱡᱩᱜᱽ ᱫᱚ ᱵᱚᱫᱚᱞ ᱮᱱᱟ, ᱟᱭᱳ ᱠᱚᱠᱚ ᱥᱮᱴᱮᱨ ᱮᱱᱟ ᱟᱨ ᱥᱟᱹᱦᱤ ᱵᱤᱪᱟᱹᱨ ᱠᱚ ᱠᱷᱚᱡᱚᱜ ᱠᱟᱱᱟ᱾" ᱟᱨ ᱢᱤᱫ ᱵᱟᱨ ᱦᱚᱲ ᱫᱚᱠᱚ ᱢᱮᱱ ᱡᱩᱴᱩᱡ ᱟᱫᱟ, "ᱱᱚᱣᱟ ᱜᱮ ᱦᱩᱭᱩᱜ ᱞᱟᱹᱠᱛᱤ ᱛᱟᱦᱮᱸ ᱠᱟᱱᱟ᱾ ᱟᱹᱰᱤ ᱥᱮᱫᱟᱭ ᱨᱮ ᱯᱟᱞᱴᱟᱣ ᱞᱟᱹᱠᱛᱤ ᱛᱟᱦᱮᱸ ᱠᱟᱱᱟ᱾ ᱚᱱᱟᱛᱮ ᱥᱟᱹᱨᱤᱜᱮ ᱟᱵᱚ ᱫᱚ ᱟᱹᱰᱤ ᱛᱮᱫ ᱜᱮᱵᱚᱱ ᱛᱟᱭᱚᱢ ᱮᱱᱟ᱾ ᱛᱮᱦᱮᱧ ᱱᱩᱠᱩ ᱟᱭᱳ ᱛᱟᱠᱚᱣᱟᱜ ᱥᱟᱦᱟᱥ ᱢᱮᱱᱟᱜ ᱛᱟᱠᱚᱣᱟ, ᱱᱚᱣᱟ ᱫᱚ ᱵᱟᱛᱟᱣ ᱛᱮᱜᱮ ᱦᱩᱭᱩᱜᱼᱟ ᱟᱨ ᱩᱱᱠᱩ ᱥᱟᱨᱦᱟᱣ ᱛᱮᱜᱮ ᱦᱩᱭᱩᱜᱼᱟ᱾ ᱟᱵᱚᱨᱮᱱ ᱡᱟᱦᱟᱸᱭ ᱠᱚ ᱢᱟᱹᱡᱷᱤ ᱦᱟᱲᱟᱢᱟᱜ ᱞᱟᱹᱭ ᱪᱟᱞ ᱠᱟᱛᱷᱟ ᱛᱮᱠᱚ ᱪᱟᱞᱟᱜ ᱠᱟᱱ ᱛᱟᱦᱮᱸ ᱠᱟᱱᱟ, ᱩᱱᱠᱩ ᱚᱱᱟ ᱜᱩᱨᱞᱟᱹᱣ ᱦᱚᱭ ᱛᱮᱠᱚ ᱪᱩᱵᱟᱹᱜ ᱮᱱᱟ᱾ ᱤᱱᱟᱹ ᱛᱟᱭᱚᱢ ᱟᱥᱚᱞ ᱠᱟᱛᱷᱟ ᱠᱚ ᱵᱟᱰᱟᱭ ᱧᱟᱢ ᱠᱮᱫᱟ, ᱵᱟᱝᱢᱟ ᱢᱟᱹᱡᱷᱤ ᱠᱚᱣᱟᱜ ᱜᱮ ᱱᱚᱣᱟ ᱫᱚ ᱪᱟᱞ ᱛᱟᱦᱮᱸ ᱠᱟᱱᱟ᱾ ᱮᱱᱠᱷᱟᱱ ᱱᱩᱱ ᱫᱤᱱ ᱱᱚᱝᱠᱟ ᱠᱟᱛᱮᱫ ᱟᱛᱳ ᱨᱮᱱ ᱟᱭᱢᱟ ᱦᱚᱲ ᱜᱮ ᱱᱚᱝᱠᱟ ᱯᱷᱩᱨᱟᱹᱱᱮ ᱥᱚᱝ ᱦᱚᱪᱚ ᱟᱠᱟᱫ ᱠᱚᱣᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱱᱩᱭ ᱫᱚ ᱟᱭᱟᱝ ᱵᱩᱜᱤ ᱵᱮᱜᱚᱨ ᱟᱛᱳ ᱦᱚᱲᱟᱜ ᱵᱩᱜᱤ ᱫᱚ ᱛᱤᱥ ᱦᱚᱸ ᱵᱟᱭ ᱠᱷᱚᱡ ᱟᱠᱟᱫᱟ᱾ ᱱᱚᱝᱠᱟᱱ ᱚᱠᱛᱚ ᱨᱮ ᱵᱷᱤᱲ ᱛᱟᱞᱟ ᱠᱷᱚᱱ ᱚᱠᱚᱭ ᱪᱚᱝᱮ ᱢᱮᱱ ᱠᱮᱫᱟ, ᱱᱚᱝᱠᱟ ᱠᱟᱛᱮ ᱜᱮ ᱟᱵᱚ ᱠᱚ ᱛᱟᱞᱟᱨᱮ ᱦᱤᱨᱠᱟ ᱥᱮᱸᱜᱮᱞᱮ ᱩᱥᱠᱩᱨ ᱟᱛᱟᱵᱚᱱ ᱠᱟᱱ ᱛᱟᱦᱮᱸ ᱠᱟᱱᱟ᱾ ᱛᱮᱦᱮᱧ ᱫᱚ ᱪᱚᱞᱚ, ᱚᱱᱟ ᱡᱩᱞᱩᱜ ᱥᱮᱸᱜᱮᱞ ᱛᱮᱜᱮ ᱟᱡ ᱜᱮᱵᱚᱱ ᱟᱛᱟᱨᱮᱭᱟ᱾ ᱱᱚᱣᱟ ᱠᱟᱛᱷᱟ ᱟᱹᱣᱨᱤ ᱟᱸᱡᱚᱢ ᱯᱩᱨᱟᱹᱣ ᱛᱮᱜᱮ ᱡᱟᱨᱣᱟ ᱟᱠᱟᱱ ᱦᱚᱲ ᱨᱟᱹᱣ ᱨᱟᱹᱣ ᱜᱩᱞ ᱟᱛᱮᱫ ᱢᱟᱹᱡᱷᱤ ᱵᱟᱠᱷᱳᱞ ᱥᱮᱱ ᱠᱚ ᱧᱤᱨ ᱪᱟᱞᱟᱣ ᱮᱱᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱰᱟᱹᱨ ᱯᱷᱩᱨᱩᱴ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱡᱟᱜᱚᱨ ᱢᱩᱨᱢᱩ᱾ ᱥᱟᱶᱦᱮᱫ ᱟᱠᱷᱲᱟ ᱠᱤᱸᱫᱤᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱨᱮᱱᱫᱨᱚᱱᱟᱛᱷ ᱦᱮᱢᱵᱽᱨᱚᱢ᱾ ᱤᱧᱟᱹᱜ ᱯᱳᱭᱞᱳ ᱚᱱᱚᱬᱦᱮ, ᱦᱟᱸᱥ ᱦᱟᱸᱥᱞᱤ ᱪᱮᱬᱮ᱾ ᱦᱟᱸᱥ ᱦᱟᱸᱥᱞᱤ ᱪᱮᱬᱮ, ᱪᱮᱫ ᱵᱤᱱ ᱪᱤᱠᱟᱹᱭᱮᱫᱼᱟ ᱟᱹᱵᱤᱱ? ᱮᱱᱮᱡ ᱠᱷᱤᱞᱰᱩ ᱥᱮᱨᱮᱧ ᱮᱫᱟ ᱵᱤᱱ? ᱮᱱᱮᱡ ᱠᱷᱤᱞᱰᱩ ᱥᱮᱨᱮᱧ ᱛᱷᱩᱠᱟᱹᱢ ᱵᱤᱱ, ᱛᱷᱤᱨᱩᱵ ᱵᱤᱱ, ᱠᱚᱭᱚᱜ ᱠᱟᱛᱮ ᱧᱮᱞ ᱵᱤᱱ, ᱥᱟᱢᱟᱝ ᱠᱷᱚᱱ ᱫᱟᱨᱟᱭ ᱠᱟᱱᱟ ᱵᱚᱛᱚᱨᱟᱱ ᱫᱤᱱᱟᱹᱢ᱾ ᱥᱮᱨᱢᱟ ᱠᱷᱚᱱᱟᱜ ᱱᱟᱬᱜᱚᱱᱟ ᱥᱮᱸᱜᱮᱞ ᱫᱟᱜ ᱡᱟᱹᱲᱤ, ᱫᱷᱟᱹᱨᱛᱤ ᱯᱩᱨᱤ ᱵᱟᱹᱜᱤ ᱠᱟᱛᱮ ᱧᱤᱨ ᱡᱚᱝ ᱵᱤᱱ, ᱥᱚᱨᱚᱜᱽ ᱯᱩᱨᱤ ᱨᱮᱱᱟᱜ ᱫᱟᱜ ᱵᱟᱸᱫᱮᱞᱟᱭ ᱛᱮ᱾ ᱫᱩᱲᱩᱵ ᱫᱩᱲᱩᱵ ᱛᱮ ᱧᱮᱞ ᱡᱚᱝ, ᱠᱚᱭᱚᱜ ᱡᱚᱝ ᱨᱮᱱᱟᱜ ᱟᱫᱚ ᱚᱠᱛᱚ ᱵᱟᱹᱱᱩᱜᱼᱟ᱾ ᱫᱟᱨᱮ ᱨᱮ ᱵᱟᱦᱟ ᱵᱟᱝ ᱥᱟᱲᱚᱜᱼᱟ ᱫᱟᱞᱟᱭ ᱫᱟᱞᱟᱭ, ᱛᱮᱨᱫᱮᱡ ᱧᱤᱫᱟᱹ ᱟᱫᱚ ᱵᱟᱝ ᱦᱤᱡᱩᱜᱼᱟ, ᱛᱤᱥ ᱦᱚᱸ ᱵᱟᱝ ᱦᱩᱭᱩᱜᱼᱟ ᱥᱮᱛᱟᱜ᱾ ᱫᱷᱟᱹᱨᱛᱤ ᱫᱚ ᱦᱩᱭᱩᱜᱼᱟ ᱟᱹᱰᱤ ᱢᱟᱨᱟᱝ ᱥᱮᱸᱜᱮᱞ ᱫᱟᱨᱦᱟ᱾ ᱥᱮᱸᱜᱮᱞ ᱫᱟᱜ ᱡᱟᱹᱲᱤ ᱛᱚᱸᱜᱮ ᱛᱟᱦᱮᱱᱟ ᱥᱟᱭ ᱥᱟᱭ ᱥᱮᱨᱢᱟ ᱫᱷᱟᱹᱵᱤᱡ᱾ ᱟᱫᱚ ᱵᱤᱞᱚᱢ ᱵᱟᱝ ᱜᱟᱱᱚᱜᱼᱟ᱾ ᱥᱟᱱᱟᱢ ᱚᱠᱛᱚ ᱜᱮ ᱦᱚᱭ ᱨᱮ ᱠᱷᱮᱞᱟᱭ ᱥᱮᱸᱜᱮᱞ ᱟᱛᱟᱥ᱾ ᱞᱚ ᱟᱛᱟᱨ ᱠᱟᱛᱮ ᱥᱟᱱᱟᱢᱟᱜ ᱢᱩᱪᱟᱹᱫ ᱪᱟᱵᱟᱜᱼᱟ᱾ ᱟᱹᱵᱤᱱ ᱪᱮᱫ ᱵᱟᱝᱵᱤᱱ ᱩᱭᱦᱟᱹᱨ ᱛᱤᱭᱳᱜ ᱫᱟᱲᱮᱭᱟᱜ ᱠᱟᱱᱟ? ᱢᱤᱫᱴᱟᱝ ᱯᱤᱲᱦᱤ ᱪᱟᱵᱟᱜ ᱞᱟᱹᱜᱤᱫ ᱵᱟᱹᱲᱛᱤ ᱟᱫᱚ ᱵᱤᱞᱚᱢ ᱵᱟᱹᱱᱩᱜᱼᱟ᱾ ᱮᱛᱚᱦᱚᱵ ᱟᱠᱟᱱᱟ ᱜᱷᱟᱢᱟᱜᱷᱟᱹᱴ, ᱢᱤᱫ ᱵᱟᱨ ᱠᱟᱛᱮ ᱥᱮᱸᱜᱮᱞ ᱡᱟᱹᱲᱤ ᱡᱚᱨᱚᱜ᱾ ᱚᱱᱮ, ᱚᱱᱮ, ᱤᱥᱟᱹᱱ ᱥᱮᱸᱜᱮᱞ ᱠᱚᱬ ᱨᱮ ᱵᱚᱛᱚᱨ ᱜᱮ ᱚᱴᱮᱡ ᱵᱤᱰᱞᱟᱹᱭ ᱥᱟᱰᱮ ᱟᱸᱡᱚᱢᱚᱜ ᱠᱟᱱᱟ᱾ ᱦᱟᱸᱥ ᱦᱟᱸᱥᱞᱤ ᱪᱮᱬᱮ, ᱟᱹᱵᱤᱱ ᱧᱤᱨ ᱡᱚᱝ ᱵᱤᱱ, ᱧᱤᱨ ᱡᱚᱝ ᱵᱤᱱ᱾ ᱫᱷᱟᱹᱨᱛᱤ ᱥᱟᱞᱟᱜ ᱢᱟᱭᱟ ᱥᱟᱹᱜᱟᱹᱭ ᱛᱚᱯᱚᱞ ᱛᱚᱯᱟᱜ ᱠᱟᱛᱮ ᱟᱹᱵᱤᱱᱟᱜ ᱵᱟᱧᱪᱟᱣ ᱛᱟᱦᱮᱱ ᱜᱮ ᱢᱟᱹᱱᱢᱤᱭᱟᱜ ᱵᱟᱧᱪᱟᱣ ᱰᱟᱦᱟᱨ᱾ ᱥᱮᱸᱜᱮᱞ ᱡᱟᱹᱲᱤ ᱡᱩᱜᱽ ᱢᱩᱪᱟᱹᱫ ᱞᱮᱱᱠᱷᱟᱱ ᱨᱮᱭᱟᱲ ᱨᱤᱞᱟᱹᱢᱟᱞᱟ ᱱᱟᱣᱟ ᱫᱷᱟᱹᱨᱛᱤ ᱨᱮ ᱥᱤᱨᱡᱚᱱ ᱱᱟᱜᱟᱢ ᱡᱤᱭᱟᱹᱲ ᱫᱚᱦᱚᱭ ᱞᱟᱹᱜᱤᱫ ᱟᱨᱦᱚᱸ ᱨᱩᱣᱟᱹᱲ ᱦᱤᱡᱩᱜ ᱦᱩᱭᱩᱜ ᱛᱟᱵᱤᱱᱟ ᱢᱟᱹᱱᱢᱤ ᱠᱚᱲᱟ ᱠᱩᱲᱤ ᱟᱹᱜᱩ ᱠᱟᱛᱮ᱾ ᱤᱧᱟᱹᱜ ᱫᱚᱥᱟᱨ ᱚᱱᱚᱬᱦᱮ, ᱯᱚᱨᱚᱵᱽ ᱠᱟᱛᱷᱟ᱾ ᱟᱛᱟᱨ ᱟᱠᱟᱱ ᱴᱷᱟᱶ ᱟᱨ ᱞᱚ ᱛᱚᱨᱚᱡ ᱟᱠᱟᱱ ᱥᱟᱦᱟᱱ ᱢᱮᱫ ᱥᱟᱢᱟᱝ ᱨᱮ ᱧᱮᱞ ᱧᱮᱞᱛᱮ ᱱᱟᱜᱟᱢ ᱨᱮᱱᱟᱜ ᱟᱥᱨᱟᱭ ᱨᱮ ᱡᱤᱛᱠᱟᱹᱨ ᱦᱟᱹᱨ ᱥᱟᱶᱛᱮ ᱨᱟᱹᱥᱠᱟᱹ ᱪᱷᱮᱡ ᱵᱮᱡ ᱚᱠᱛᱚ ᱧᱟᱢ ᱠᱮᱫᱟᱭ ᱥᱮᱫᱟᱭ ᱨᱩᱯ᱾ ᱥᱟᱢᱟᱝ ᱨᱮ ᱛᱤᱸᱜᱩ ᱟᱠᱟᱱᱟ ᱥᱟᱠᱟᱢ, ᱵᱟᱦᱟ, ᱞᱚᱴᱟ ᱫᱟᱜ, ᱟᱫᱣᱟ ᱪᱟᱣᱞᱮ, ᱫᱷᱩᱵᱤ ᱜᱷᱟᱥ, ᱫᱤᱣᱦᱤ ᱵᱟᱹᱛᱤᱭᱟᱛᱮ ᱥᱟᱡᱟᱣ ᱫᱟᱨᱟᱢ ᱫᱟᱜ ᱰᱟᱹᱞᱤᱡ᱾ ᱦᱮᱲᱮᱢ ᱥᱤᱵᱤᱞ ᱟᱲᱟᱝ ᱛᱮ ᱚᱠᱚᱭ ᱪᱚᱭ ᱦᱚᱦᱚᱭᱟ, "ᱯᱟᱹᱨᱩᱠᱷᱤᱭᱟᱹ ᱜᱟᱛᱮ ᱜᱚ, ᱫᱮᱞᱟ ᱦᱤᱡᱩᱜ ᱢᱮ ᱚᱲᱟᱜ ᱵᱟᱦᱨᱮ ᱛᱮ᱾" ᱥᱮᱨᱢᱟ ᱨᱮᱱᱟᱜ ᱵᱚᱛᱚᱨᱟᱱ ᱦᱚᱭ ᱫᱟᱜ ᱨᱤᱢᱤᱞ ᱵᱟᱹᱱᱩᱜᱼᱟ᱾ ᱟᱹᱛᱩ ᱫᱤᱥᱚᱢ ᱨᱮ ᱱᱤᱛᱚᱜ ᱦᱤᱥᱤᱫ ᱦᱤᱥᱤᱫ ᱨᱤᱞᱟᱹᱢᱟᱞᱟ ᱦᱚᱭ᱾ ᱦᱤᱲᱤᱧᱟᱵᱚᱱ ᱡᱷᱚᱛᱚᱢ ᱡᱟᱣᱨᱟ ᱛᱟᱦᱮᱸ ᱞᱮᱱ ᱢᱟᱨᱮᱱᱟᱜ ᱫᱩᱠᱷᱟᱹᱞᱤ ᱦᱟᱹᱥᱩ᱾ ᱵᱷᱟᱵᱽᱱᱟ ᱵᱷᱟᱵᱽᱱᱟ ᱛᱮ ᱚᱠᱛᱚ ᱦᱩᱭᱩᱜᱼᱟ ᱚᱱᱚᱬᱦᱮ᱾ ᱚᱲᱟᱜ ᱥᱟᱢᱟᱝ ᱨᱮ ᱥᱟᱶᱟᱭ ᱵᱟᱲᱜᱮ ᱨᱮ ᱥᱟᱲ ᱟᱠᱟᱱᱟ ᱰᱟᱹᱨ ᱯᱮᱨᱮᱡ ᱥᱟᱥᱟᱝ ᱠᱩᱥᱱᱤ ᱵᱟᱦᱟ᱾ ᱫᱤᱱᱟᱹᱢ ᱦᱤᱞᱚᱜ ᱨᱮᱱᱟᱜ ᱥᱟᱧᱪᱟᱣ ᱠᱷᱚᱱ ᱵᱟᱹᱦᱩᱲᱤᱭᱟᱹ ᱟᱬᱛᱤᱭᱟᱭ ᱟᱹᱛᱩ ᱫᱤᱥᱚᱢ ᱨᱮᱭᱟᱜ ᱥᱮᱨᱮᱧ᱾ ᱨᱩ ᱨᱟᱦᱟ ᱨᱮ ᱥᱟᱵ ᱧᱟᱢᱚᱜᱼᱟ ᱛᱩᱢᱫᱟᱜ ᱴᱟᱢᱟᱠ ᱨᱮ ᱯᱚᱨᱚᱵᱽ ᱠᱟᱛᱷᱟ᱾ ᱠᱟᱹᱦᱱᱤ ᱜᱟᱹᱛᱷᱱᱤ ᱞᱚᱠᱥᱟᱯᱩᱨ ᱨᱮ ᱱᱟᱣᱟ ᱠᱟᱨᱛᱮ ᱮᱵᱷᱮᱱᱚᱜᱼᱟ ᱡᱤᱭᱚᱱ᱾ ᱥᱚᱵᱚᱨ ᱱᱟᱠᱷᱟ ᱱᱟᱹᱭ ᱠᱟᱛᱟ ᱠᱟᱛᱟ ᱛᱮ ᱧᱤᱫᱟᱹ ᱪᱟᱸᱫᱚᱭ ᱛᱟᱲᱟᱢᱟ ᱫᱟᱜ ᱪᱤᱛᱟᱹᱨ ᱦᱩᱭ ᱠᱟᱛᱮ ᱛᱤᱨᱭᱳ ᱚᱨᱚᱝ ᱟᱸᱫᱳᱲ ᱨᱟᱦᱟᱛᱮ᱾ ᱜᱷᱟᱹᱲᱤᱠ ᱜᱷᱟᱹᱲᱤᱠ ᱟᱹᱨᱤ ᱟᱹᱨᱩ ᱯᱷᱮᱨᱟᱣ ᱵᱟᱭ ᱢᱟᱱᱟᱣ ᱵᱟᱛᱟᱣ ᱮᱫᱟ ᱛᱮᱦᱮᱧ ᱟᱨᱥᱤ ᱢᱮᱫ ᱟᱦᱟ᱾ ᱯᱩᱥ ᱵᱚᱸᱜᱟ ᱯᱤᱴᱷᱟᱹ ᱞᱮᱴᱚ, ᱜᱩᱲ ᱛᱟᱵᱮᱱ ᱠᱷᱟᱹᱡᱟᱹᱲᱤ, ᱡᱤᱞ ᱫᱟᱠᱟ ᱥᱟᱠᱨᱟᱛ ᱯᱚᱨᱚᱵᱽ ᱨᱮ ᱡᱷᱚᱛᱚᱢ ᱦᱚᱲᱟᱜ ᱚᱲᱟᱜ ᱨᱮ ᱡᱩᱞᱩᱜ ᱠᱟᱱᱟ ᱡᱩᱞ ᱦᱚᱪᱚᱱᱚᱜ ᱥᱩᱠ ᱨᱮᱱᱟᱜ ᱫᱤᱣᱦᱤ ᱵᱟᱹᱛᱤ᱾ ᱟᱢ ᱦᱚᱸᱢ ᱦᱮᱡ ᱮᱱᱟ, ᱤᱧ ᱦᱚᱸᱧ ᱦᱮᱡ ᱮᱱᱟ, ᱡᱚᱢᱮᱞᱟᱭ ᱡᱩᱢᱤᱫ ᱯᱚᱨᱚᱵᱽ ᱨᱮ ᱨᱟᱹᱯᱩᱫᱟᱞᱟᱝ ᱵᱷᱮᱯᱮᱝᱜᱮᱫ ᱫᱟᱲᱮ᱾ ᱥᱟᱦᱟ ᱦᱩᱭᱩᱜᱼᱟ ᱥᱟᱶᱛᱟ ᱨᱮᱱᱟᱜ ᱟᱸᱫᱷᱟ ᱯᱟᱹᱛᱭᱟᱹᱣ᱾ ᱱᱤᱭᱟᱹ ᱵᱮᱲᱟ ᱨᱮᱱᱟᱜ ᱧᱟᱯᱟᱢ ᱨᱚᱯᱚᱲ ᱛᱟᱞᱟᱛᱮ ᱥᱟᱭ ᱥᱟᱭ ᱵᱷᱟᱹᱞᱟᱹᱭ ᱢᱟᱱᱛᱟᱨ ᱵᱟᱠᱷᱮᱲ ᱵᱟᱠᱷᱮᱲ ᱛᱩᱞᱩᱡ ᱡᱚᱜᱽ ᱫᱷᱚᱞᱟ ᱱᱟᱜᱟᱨᱤᱭᱟᱹ ᱠᱤᱨᱭᱟᱹ ᱟᱛᱟᱝ ᱠᱟᱛᱮ, ᱜᱟᱛᱮ ᱠᱚ ᱥᱟᱶᱛᱮ ᱠᱟᱛᱮ ᱢᱤᱫ ᱡᱟᱹᱛᱤ ᱢᱤᱫ ᱡᱤᱣᱤ ᱦᱩᱭᱩᱜ ᱟᱵᱚᱱ᱾ ᱟᱨᱦᱚᱸ ᱞᱟᱦᱟ ᱪᱟᱞᱟᱜ ᱨᱮᱱᱟᱜ ᱰᱟᱦᱟᱨ ᱛᱚᱞᱟᱥ ᱛᱚᱞᱟᱥ ᱛᱮ ᱪᱚᱞᱚ ᱵᱚᱱ ᱪᱟᱞᱟᱜᱼᱟ᱾ ᱠᱮᱴᱮᱡ ᱛᱤ ᱵᱟᱨ ᱛᱤ ᱛᱮ ᱥᱟᱵᱟᱵᱚᱱ ᱥᱤᱛᱩᱝ᱾ ᱤᱧᱟᱹᱜ ᱛᱮᱥᱟᱨ ᱚᱱᱚᱬᱦᱮ, ᱯᱮᱲᱟ ᱦᱚᱲ᱾ ᱯᱮᱲᱟ ᱦᱚᱲ, ᱤᱢᱟᱹᱧᱟᱢ ᱢᱤᱫᱴᱟᱝ ᱱᱚᱱᱚᱞ᱾ ᱚᱱᱚᱞᱤᱭᱟᱹ, ᱚᱱᱚᱬᱦᱤᱭᱟᱹ ᱵᱟᱝ ᱦᱩᱭ ᱠᱟᱛᱮ ᱨᱮᱦᱚᱸ ᱚᱞ ᱫᱚᱦᱚ ᱠᱤᱭᱟᱹᱧ ᱟᱹᱛᱩ ᱫᱤᱥᱚᱢ ᱨᱮᱭᱟᱜ ᱠᱟᱛᱷᱟ, ᱨᱮᱸᱜᱮᱡ ᱨᱟᱵᱟᱝ, ᱦᱟᱨᱠᱮᱛ ᱱᱚᱠᱥᱟ, ᱡᱟᱞᱟ ᱥᱟᱥᱮᱛ ᱨᱮᱭᱟᱜ ᱱᱟᱜᱟᱢ, ᱡᱟᱦᱟᱸ ᱱᱟᱜᱟᱢ ᱟᱢᱟᱜ ᱤᱧᱟᱹᱜ ᱡᱷᱚᱛᱚ ᱫᱤᱥᱚᱢ ᱦᱚᱲᱟᱜ᱾ ᱯᱮᱲᱟ ᱦᱚᱲ, ᱤᱢᱟᱹᱧ ᱢᱮᱥᱮ ᱯᱩᱸᱰ ᱠᱟᱜᱚᱡᱽ, ᱨᱚᱝ ᱯᱮᱱᱥᱤᱞ, ᱵᱮᱱᱟᱣ ᱥᱚᱫᱚᱨ ᱠᱤᱭᱟᱹᱧ ᱢᱚᱱᱮ ᱜᱟᱹᱦᱤᱨ ᱨᱮᱭᱟᱜ ᱪᱤᱛᱟᱹᱨ᱾ ᱡᱟᱦᱮᱨ ᱜᱟᱲ, ᱫᱚᱝ ᱞᱟᱜᱽᱲᱮ ᱮᱱᱮᱡ ᱟᱠᱷᱲᱟ, ᱵᱟᱦᱟ ᱥᱚᱦᱨᱟᱭ, ᱢᱟᱜ ᱢᱚᱬᱮ, ᱥᱮᱸᱫᱽᱨᱟ ᱵᱤᱨ ᱯᱚᱨᱚᱵᱽ ᱢᱩᱴᱷᱟᱹᱱ, ᱵᱤᱨ ᱵᱩᱨᱩ, ᱡᱷᱟᱨᱱᱟ, ᱜᱟᱰᱟ, ᱱᱟᱹᱭ ᱱᱟᱞᱟ, ᱫᱟᱨᱮ ᱱᱟᱹᱲᱤ, ᱵᱟᱦᱟ ᱥᱚᱸᱫᱷᱟᱲ ᱢᱚᱦᱚᱠ, ᱦᱤᱥᱤᱫ ᱦᱤᱥᱤᱫ ᱨᱤᱞᱟᱹᱢᱟᱞᱟ ᱦᱚᱭ᱾ ᱯᱮᱲᱟ ᱦᱚᱲ, ᱩᱫᱩᱜ ᱟᱹᱧ ᱢᱮ ᱯᱩᱛᱷᱤ ᱢᱩᱨᱟᱹᱭ ᱚᱲᱟᱜ, ᱡᱷᱤᱡ ᱟᱹᱧ ᱢᱮ ᱫᱩᱣᱟᱹᱨ᱾ ᱯᱩᱛᱷᱤ ᱢᱩᱨᱟᱹᱭ ᱨᱮ ᱫᱩᱲᱩᱵ ᱠᱟᱛᱮ ᱯᱩᱛᱷᱤ ᱯᱟᱛᱷᱟᱢ ᱡᱷᱚᱛᱚᱧ ᱯᱟᱲᱦᱟᱣ ᱟᱸᱡᱚᱢ ᱟᱠᱚᱣᱟ ᱫᱤᱥᱚᱢ ᱦᱚᱲ᱾ ᱢᱟᱨᱟᱝ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱵᱟᱨᱚᱦᱤ ᱥᱟᱶᱦᱮᱫᱤᱭᱟᱹ ᱠᱟᱹᱨᱫᱷᱟᱹᱱᱤ, ᱚᱞᱪᱤᱠᱤ ᱟᱠᱷᱚᱨ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱩᱯᱨᱩᱢ, ᱟᱸᱫᱷᱟ ᱯᱟᱹᱛᱭᱟᱹᱣ ᱵᱤᱨᱩᱫᱽ ᱨᱮ ᱞᱟᱹᱲᱦᱟᱹᱭ ᱞᱮᱫ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱫᱤᱥ ᱦᱩᱫᱤᱥ᱾ ᱯᱮᱲᱟ ᱦᱚᱲ, ᱤᱢᱟᱹᱧᱟᱢ ᱢᱤᱫᱴᱟᱝ ᱠᱤᱸᱫᱤᱨᱤ ᱵᱟᱱᱟᱢ, ᱠᱚᱴᱟᱵ ᱨᱟᱠᱟᱵ ᱠᱤᱭᱟᱹᱧ ᱡᱟᱹᱛᱤᱭᱟᱹᱨᱤ ᱡᱩᱢᱤᱫ ᱨᱟᱦᱟ, ᱯᱟᱥᱱᱟᱣ ᱠᱤᱭᱟᱹᱧ ᱧᱩᱛᱟᱹᱛ ᱥᱟᱦᱟ ᱡᱷᱟᱨᱱᱤ, ᱟᱹᱛᱩ ᱫᱤᱥᱚᱢ ᱨᱤᱧ ᱮᱨ ᱠᱮᱭᱟ ᱩᱛᱱᱟᱹᱣ ᱥᱮᱨᱮᱧ ᱤᱛᱟᱹ, ᱡᱷᱚᱛᱚ ᱦᱚᱲᱟᱜ ᱢᱚᱱᱮ ᱨᱤᱧ ᱟᱹᱜᱩ ᱠᱮᱭᱟ ᱟᱸᱫᱷᱟ ᱯᱟᱹᱛᱭᱟᱹᱣ ᱨᱟᱹᱯᱩᱫ ᱫᱟᱲᱮ᱾ ᱯᱮᱲᱟ ᱦᱚᱲ, ᱠᱷᱚᱡᱽ ᱠᱟᱹᱱᱟᱹᱧ ᱟᱢ ᱴᱷᱮᱱ ᱜᱚᱲᱚ, ᱟᱹᱛᱩ ᱫᱤᱥᱚᱢ ᱜᱚᱴᱟᱧ ᱥᱟᱸᱜᱷᱟᱨᱟ, ᱥᱩᱠ ᱥᱟᱱᱛᱤ ᱱᱤᱨᱟᱹᱭ ᱨᱤᱱᱤᱡ ᱨᱟᱭᱵᱟᱹᱥᱤᱭᱟᱹ ᱦᱩᱭ ᱠᱟᱛᱮ ᱥᱟᱱᱟᱢ ᱦᱚᱲ ᱴᱷᱮᱱᱤᱧ ᱥᱮᱴᱮᱨ ᱦᱚᱴᱚ ᱠᱟᱜᱼᱟ ᱠᱩᱠᱢᱩ, ᱵᱟᱧᱪᱟᱵ ᱠᱩᱠᱢᱩ᱾ ᱱᱤᱥᱟᱹᱛᱮ ᱵᱩᱞ ᱛᱚᱦᱮᱞ ᱡᱟᱹᱛᱤᱧ ᱪᱮᱴᱷᱟ ᱨᱩᱣᱟᱹᱲ ᱠᱮᱠᱚᱣᱟ, ᱥᱟᱦᱟ ᱠᱤᱭᱟᱹᱧ ᱱᱤᱴᱷᱩᱨ ᱟᱹᱨᱤ ᱦᱤᱸᱥᱟᱹ, ᱨᱚᱦᱚᱭᱟᱹᱧ ᱡᱟᱹᱛᱤᱭᱟᱹᱨᱤ ᱨᱤᱦᱤᱴ ᱡᱩᱢᱤᱫ ᱫᱟᱲᱮ, ᱞᱟᱹᱭ ᱟᱹᱪᱩᱨ ᱠᱤᱭᱟᱹᱧ ᱡᱳᱨ ᱟᱲᱟᱝ ᱛᱮ, ᱢᱟᱹᱱᱢᱤ ᱡᱤᱭᱚᱱ ᱱᱟᱭ ᱱᱟᱯᱟᱭ ᱛᱟᱞᱟᱨᱮ, ᱦᱤᱛᱞᱟᱹᱭ ᱦᱤᱛᱞᱟᱹᱭ, ᱥᱟᱶᱛᱟ ᱨᱮ ᱥᱟᱹᱜᱩᱱ ᱠᱟᱹᱢᱤ ᱦᱚᱨᱟ ᱡᱤᱛᱠᱟᱹᱨ ᱡᱤᱛᱠᱟᱹᱨ᱾ ᱤᱧᱟᱹᱜ ᱢᱩᱪᱟᱹᱫ ᱚᱱᱚᱬᱦᱮ, ᱱᱟᱣᱟ ᱚᱱᱚᱬᱦᱮ᱾ ᱠᱟᱛᱷᱟ ᱟᱢᱟᱜ ᱨᱩᱯ ᱨᱮ ᱯᱷᱟᱹᱠᱲᱟᱹᱜ, ᱚᱠᱟᱛᱮᱢ ᱪᱟᱞᱟᱜᱼᱟ? ᱞᱤᱞ ᱞᱤᱞ ᱨᱤᱢᱤᱞ ᱫᱤᱥᱚᱢ, ᱞᱟᱹᱣᱠᱟᱹ ᱞᱟᱹᱣᱲᱤᱭᱟᱹ, ᱦᱚᱦᱚᱣᱟᱭ ᱢᱮ ᱵᱷᱩᱨᱠᱟᱹ ᱤᱯᱤᱞ, ᱟᱢᱟᱜ ᱟᱹᱰᱤ ᱪᱤᱱᱦᱟᱹᱯ ᱱᱟᱹᱭ ᱡᱚᱞᱟ ᱨᱮ᱾ ᱚᱛ ᱦᱟᱥᱟ ᱦᱚᱨ ᱰᱟᱦᱟᱨ ᱟᱹᱪᱩᱨ ᱵᱤᱦᱩᱨ ᱟᱴᱮᱫ ᱫᱩᱞᱟᱹᱲ, ᱪᱮᱬᱮ ᱪᱤᱱᱛᱮ ᱩᱰᱟᱹᱣ ᱦᱤᱡᱩᱜ ᱢᱮ ᱡᱷᱮᱸᱴ ᱵᱚᱸᱜᱟ ᱛᱤᱠᱤᱱ᱾ ᱩᱫᱽᱜᱟᱹᱨ ᱫᱟᱜ ᱛᱮ ᱞᱚᱦᱚᱫ ᱢᱤᱫ ᱩᱭᱦᱟᱹᱨ ᱟᱠᱷᱲᱟ ᱨᱮ, ᱧᱮᱞ ᱢᱮ ᱱᱟᱜᱟᱢ ᱪᱟᱹᱣᱨᱟᱹ, ᱟᱸᱡᱚᱢ ᱢᱮ ᱢᱟᱛᱠᱚᱢ ᱵᱩᱴᱟᱹ ᱵᱤᱱᱛᱤ ᱵᱟᱠᱷᱮᱲ ᱠᱟᱛᱷᱟ᱾ ᱞᱟᱡᱟᱣ ᱫᱟᱯᱟᱞ ᱞᱮᱠᱟ ᱫᱚ ᱵᱟᱝᱟ ᱤᱧᱟᱜ ᱟᱲᱟᱜ ᱩᱵ ᱫᱟᱨᱮ ᱩᱢᱩᱞ, ᱞᱟᱹᱭᱟᱭ ᱮᱴᱟᱜ ᱠᱟᱛᱷᱟ, ᱟᱴᱮᱫ ᱯᱟᱹᱴᱭᱟᱹ ᱩᱨᱜᱩᱢ ᱥᱩᱠ᱾ ᱥᱮᱨᱢᱟ ᱥᱟᱺᱜᱤᱧ ᱠᱚᱭᱚᱜ ᱧᱟᱞᱟᱫ ᱧᱟᱞᱟᱫ, ᱟᱨᱦᱚᱸ ᱠᱚᱭᱚᱜ, ᱫᱮᱞᱟ ᱦᱤᱡᱩᱜ ᱢᱮ ᱨᱮᱭᱟᱲ ᱨᱟᱲᱮᱡ ᱤᱧᱟᱜ ᱫᱷᱤᱨᱯᱩᱨ ᱟᱹᱛᱩ ᱛᱮ᱾ ᱟᱢᱤᱧ ᱟᱛᱟᱝ ᱫᱟᱨᱟᱢ ᱢᱮᱭᱟ ᱦᱮᱲᱮᱢ ᱦᱮᱲᱮᱢ ᱥᱤᱵᱤᱞ ᱨᱮ᱾ ᱱᱮ ᱦᱟᱛᱟᱣ ᱢᱮ ᱵᱟᱱᱟᱢ ᱨᱮᱛᱟ ᱥᱤᱵᱤᱞ ᱪᱚᱜ, ᱥᱮᱨᱮᱧ ᱟᱛᱮ ᱪᱮᱨᱮᱡ᱾ ᱱᱚᱣᱟ ᱤᱧᱟᱜ ᱵᱟᱲᱚᱦᱤ ᱢᱚᱱᱮ ᱛᱤ ᱥᱟᱵ ᱢᱮ, ᱥᱩᱛᱩᱜ ᱤᱫᱤᱧ ᱢᱮ ᱫᱩᱞᱟᱹᱲ ᱫᱷᱟᱹᱨᱛᱤ ᱛᱮ᱾ ᱚᱠᱟ ᱴᱷᱟᱶ ᱨᱮ ᱚᱠᱟ ᱠᱟᱹᱢᱤ ᱧᱮᱞ ᱥᱟᱱᱟᱭᱮᱫ ᱢᱮᱭᱟ? ᱤᱧ ᱴᱷᱮᱱ ᱡᱷᱚᱛᱚᱣᱟᱜ ᱜᱮ ᱢᱮᱱᱟᱜᱼᱟ᱾ ᱱᱚᱣᱟ ᱫᱷᱟᱹᱨᱛᱤ ᱟᱢᱟᱜ, ᱥᱟᱱᱟᱢᱟᱜ ᱜᱮ ᱟᱢᱟᱜ᱾ ᱦᱩᱰᱤᱧ ᱱᱟᱹᱭ ᱫᱩᱞ ᱢᱮᱥᱟᱜ ᱟᱹᱧ ᱫᱚᱨᱭᱟ ᱨᱮ᱾ ᱱᱚᱝᱠᱟ ᱠᱟᱛᱟ ᱜᱮ ᱟᱯᱱᱟᱨᱤᱧ ᱢᱮ, ᱟᱹᱰᱤ ᱟᱯᱱᱟᱨ ᱛᱷᱚ ᱠᱟᱛᱷᱟ ᱤᱢᱟᱹᱧ ᱢᱮ᱾ ᱫᱚᱦᱚᱧ ᱢᱮ ᱥᱟᱨ ᱥᱟᱹᱜᱩᱱ ᱰᱟᱦᱟᱨ, ᱡᱟᱦᱟᱸ ᱰᱟᱦᱟᱨ ᱛᱮ ᱵᱚᱞᱚᱱ ᱟᱠᱟᱱ ᱱᱟᱣᱟ ᱯᱮᱲᱟ ᱤᱧ ᱧᱮᱧᱮᱞ᱾ ᱥᱟᱶᱦᱮᱫ ᱟᱠᱷᱲᱟ ᱠᱤᱧᱡᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱨᱮᱱᱫᱨᱚᱱᱟᱛᱷ ᱦᱮᱢᱵᱽᱨᱚᱢ᱾ ᱱᱚᱣᱟ ᱥᱟᱶ ᱛᱮᱜᱮ ᱥᱟᱶᱦᱮᱫ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱦᱟᱸᱥᱫᱟ ᱟᱨ ᱢᱮᱢᱨᱟᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾